ᱛᱮᱦᱮᱧᱟᱜ ᱚᱱᱞᱟᱭᱤᱱ ᱥᱟᱱᱛᱟᱞᱤ ᱴᱚᱠ ᱥᱳ ᱨᱮ ᱥᱮᱴᱮᱨ ᱢᱮᱱᱟᱜ ᱠᱤᱱᱟ ᱟᱢᱮᱨᱤᱠᱟ ᱨᱮ ᱴᱩᱰᱩ ᱵᱟᱠᱷᱩᱞ ᱯᱷᱮᱢᱤᱞᱤ᱾ ᱟᱹᱞᱤᱧᱟᱜ ᱧᱩᱛᱩᱢ ᱫᱚ ᱨᱟᱢᱪᱚᱸᱫᱽᱨᱚ ᱴᱩᱰᱩ ᱠᱟᱱᱟ᱾ ᱟᱨ ᱟᱹᱞᱤᱧ ᱟᱹᱛᱩ ᱫᱚ ᱦᱩᱭᱩᱜ ᱠᱟᱱᱟ ᱱᱚᱦᱚᱨᱫᱟ ᱟᱨ ᱡᱟᱢᱫᱟ ᱵᱞᱚᱠ, ᱰᱤᱥᱴᱨᱤᱠᱴ ᱢᱚᱭᱩᱨᱵᱷᱚᱸᱡᱽ᱾ ᱥᱟᱱᱟᱢ ᱠᱚ ᱡᱚᱦᱟᱨ ᱫᱚᱦᱲᱟ ᱛᱮ᱾ ᱟᱨ ᱤᱧᱟᱹᱜ ᱧᱩᱛᱩᱢ ᱫᱚ ᱵᱚᱱᱫᱚᱱᱟ ᱴᱩᱰᱩ᱾ ᱵᱟᱯᱞᱟ ᱞᱟᱦᱟ ᱫᱚ ᱵᱚᱱᱫᱚᱱᱟ ᱢᱩᱨᱢᱩ ᱛᱟᱦᱮᱸ ᱠᱟᱱᱟ᱾ ᱟᱫᱚ ᱮᱢᱱᱤ ᱟᱭᱳ ᱵᱟᱵᱟ ᱚᱲᱟᱜ ᱫᱚ ᱤᱥᱴ ᱥᱤᱝᱵᱷᱩᱢ ᱡᱷᱟᱲᱠᱷᱚᱸᱰ ᱨᱮᱱᱟᱜ ᱪᱟᱠᱩᱞᱤᱭᱟ ᱧᱩᱛᱩᱢ ᱠᱚ ᱞᱟᱹᱭᱟ ᱚᱱᱟ ᱡᱟᱭᱜᱟ ᱨᱮᱱᱟᱜ ᱫᱚ᱾ ᱟᱨ ᱮᱢᱱᱤ ᱫᱚ ᱜᱤᱫᱽᱨᱟᱹ ᱠᱷᱚᱱ ᱜᱮ ᱦᱟᱨᱟ ᱵᱩᱨᱩ ᱫᱚ ᱤᱧ ᱫᱚ ᱠᱳᱞᱠᱟᱛᱟ ᱨᱮᱜᱮᱧ ᱦᱟᱨᱟ ᱵᱩᱨᱩ ᱟᱠᱟᱱᱟ᱾ ᱥᱟᱢᱟᱨ ᱨᱮ ᱫᱚ ᱥᱴᱟᱨᱴᱚᱜᱼᱟ, ᱢᱚᱨᱱᱤᱝ ᱫᱚ ᱥᱴᱟᱨᱴᱚᱜᱼᱟ ᱮᱨᱟᱣᱩᱱᱰ 4 ᱳ'ᱠᱞᱚᱠ, ᱢᱟᱱᱮ 4 ᱥᱟᱱᱨᱟᱭᱤᱡᱽ ᱮᱦᱚᱵᱚᱜᱼᱟ᱾ ᱟᱨ ᱥᱟᱱᱥᱮᱴ ᱫᱚ ᱦᱩᱭᱩᱜᱼᱟ 8:30, ᱵᱟᱝᱠᱷᱟᱱ ᱫᱚ ᱟᱯ ᱴᱩ 9:30 ᱫᱷᱟᱹᱵᱤᱡ᱾ 8:30, 9:30, ᱢᱟᱱᱮ 9ᱴᱟ ᱠᱚᱥᱮᱱ ᱵᱮᱲᱟᱭ ᱰᱩᱵᱩᱡᱚᱜᱼᱟ᱾ 9ᱴᱟ ᱠᱚᱥᱮᱱ᱾ ᱰᱩᱵᱩᱡᱚᱜᱼᱟ, ᱦᱳᱭ᱾ ᱟᱵᱚ ᱤᱱᱰᱤᱭᱟ ᱨᱮᱫᱚ ᱦᱟᱱᱛᱮᱢ ᱥᱮᱱᱚᱜ ᱠᱷᱟᱱ ᱵᱟᱥ ᱧᱟᱢᱚᱜ ᱠᱟᱱᱟ, ᱱᱚᱛᱮᱢ ᱥᱮᱱᱚᱜ ᱠᱷᱟᱱ ᱵᱟᱥ ᱧᱟᱢᱚᱜ ᱠᱟᱱᱟ, ᱚᱱᱠᱟ ᱫᱚ ᱵᱟᱝ᱾ ᱱᱚᱣᱟ ᱵᱟᱥ ᱫᱚ ᱢᱤᱫᱴᱟᱝ ᱵᱟᱥ ᱜᱮ ᱱᱚᱝᱠᱟ ᱟᱹᱪᱩᱨᱚᱜᱼᱟ, ᱦᱳᱭ᱾ ᱟᱹᱪᱩᱨᱚᱜᱼᱟ᱾ ᱚᱱᱠᱟ ᱟᱹᱪᱩᱨᱚᱜᱼᱟ᱾ ᱟᱨ ᱡᱟᱦᱟᱸ ᱞᱮᱠᱟ ᱥᱱᱳᱯᱷᱚᱞ ᱦᱩᱭᱩᱜᱼᱟ ᱥᱮ, ᱯᱩᱨᱟᱹ ᱯᱮᱨᱮᱡ ᱜᱚᱫᱚᱜᱼᱟ ᱡᱚᱛᱚ ᱥᱱᱳ ᱛᱮ, ᱢᱟᱱᱮ ᱜᱟᱹᱰᱤ ᱠᱚ, ᱦᱚᱨ ᱠᱚ ᱡᱚᱛᱚ ᱯᱮᱨᱮᱡ ᱜᱚᱫᱚᱜᱼᱟ᱾ ᱠᱤᱱᱛᱩ ᱥᱠᱩᱞ ᱫᱚ ᱯᱩᱨᱟᱹ ᱠᱷᱩᱞᱟᱹ ᱜᱮ ᱫᱚᱦᱚᱭᱟᱠᱚ᱾ ᱱᱚᱣᱟ ᱟᱠᱚ ᱢᱤᱫᱴᱟᱝ ᱱᱚᱰᱮᱱᱟᱜ ᱢᱟᱱᱮ ᱪᱮᱫ ᱠᱚ ᱞᱟᱹᱭᱟ, ᱢᱤᱫᱴᱟᱝ ᱯᱟᱨᱯᱟᱥ ᱡᱮ ᱥᱠᱩᱞ ᱫᱚ ᱠᱷᱩᱞᱟᱹ ᱜᱮ ᱫᱚᱦᱚ ᱦᱩᱭᱩᱜᱼᱟ᱾ ᱪᱤᱠᱟᱹᱛᱮ ᱜᱤᱫᱽᱨᱟᱹ ᱛᱟᱠᱮ ᱮᱠᱴᱤᱵᱷ ᱠᱚ ᱛᱟᱦᱮᱱᱟ᱾ ᱮᱢᱱᱤ ᱛᱚ ᱣᱤᱱᱴᱟᱨ ᱨᱮᱢᱟ ᱵᱟᱭᱨᱮ ᱪᱟᱞᱟᱣ ᱠᱟᱛᱮ ᱢᱟ ᱢᱟᱱᱮ ᱠᱷᱮᱞ ᱠᱚ ᱵᱟᱭ ᱜᱟᱱᱚᱜᱼᱟ᱾ ᱧᱟᱢᱟ᱾ -18, 20 ᱫᱷᱟᱹᱵᱤᱡ ᱪᱟᱞᱟᱜ ᱨᱮᱦᱚᱸ ᱜᱤᱫᱽᱨᱟᱹ ᱫᱚ ᱥᱠᱩᱞ ᱠᱚ ᱪᱟᱞᱟᱜ ᱜᱮᱭᱟ᱾